ᱥᱟᱦᱟᱱᱟ᱾ ᱟᱢ ᱚᱲᱟᱜ ᱨᱮᱜᱮ ᱛᱟᱦᱮᱱᱚᱜ ᱢᱮ, ᱩᱱᱤ ᱜᱤᱫᱽᱨᱟᱹ ᱠᱟᱛᱷᱟ ᱜᱮ ᱵᱟᱭ ᱵᱩᱡᱟ᱾ ᱚᱲᱟᱜ ᱨᱮᱜᱮ ᱵᱟᱢ ᱛᱟᱦᱮᱸ ᱧᱟᱢᱮᱭᱟ᱾ ᱥᱮᱢᱟᱞᱤ ᱵᱤᱴᱤ᱾ ᱥᱮᱢᱟᱞᱤ ᱵᱤᱴᱤ᱾ ᱢᱮᱛᱟᱭ ᱠᱟᱱᱟ ᱡᱟᱦᱟᱸ ᱥᱮᱫ ᱟᱞᱚᱢ ᱫᱟᱬᱟᱱᱟ, ᱟᱞᱚᱢ ᱫᱟᱬᱟᱱᱟ, ᱮᱥᱠᱟᱨ ᱜᱮᱭᱟ ᱛᱚ᱾ ᱟᱢ ᱫᱚ ᱡᱟᱦᱟᱸ ᱥᱮᱫ ᱟᱞᱚᱢ ᱥᱮᱱ ᱦᱚᱪᱚᱣᱟᱜᱼᱟ᱾ ᱩᱱᱤ ᱜᱤᱫᱽᱨᱟᱹ ᱵᱩᱡᱷᱟᱹᱣ ᱜᱮ ᱵᱟᱭ ᱵᱩᱡᱷᱟᱹᱣᱟ, ᱛᱤᱱᱟᱹᱜ ᱢᱮᱛᱟᱭᱟ ᱤᱱᱟᱹᱜ ᱜᱮ ᱵᱟᱨᱛᱟ᱾ ᱢᱮᱛᱟᱭ ᱠᱟᱱᱟ ᱮᱥᱠᱟᱨ ᱜᱮᱭᱟ᱾ ᱜᱚᱜᱚ ᱵᱟᱵᱟ ᱵᱟᱹᱱᱩᱜ ᱠᱚᱣᱟ᱾ ᱟᱞᱟᱝ ᱢᱚᱛᱚᱡ ᱜᱮᱭᱟᱞᱟᱝ, ᱡᱟᱦᱟᱸ ᱥᱮᱫ ᱢᱮᱱᱟ ᱟᱹᱛᱩ ᱠᱚ ᱟᱞᱟᱝ ᱜᱟᱛᱮᱜᱼᱟ ᱥᱮ᱾ ᱥᱮᱢᱟᱞᱤ ᱵᱤᱴᱤ᱾ ᱦᱳᱭ ᱫᱟᱫᱟ, ᱦᱳᱭ ᱠᱟᱱᱟ᱾ ᱟᱢ ᱫᱚᱧ ᱢᱮᱛᱟᱢᱟ ᱥᱮ, ᱩᱱᱟᱹᱜ ᱜᱟᱱ ᱟᱞᱚᱢ ᱜᱟᱛᱮᱜᱼᱟ ᱟᱹᱛᱩ ᱠᱩᱲᱤ ᱥᱚᱸᱜᱮ, ᱟᱢ ᱫᱚ ᱠᱟᱛᱷᱟ ᱵᱟᱢ ᱵᱩᱡᱷᱟᱹᱣᱟ᱾ ᱦᱟᱱᱟ ᱴᱚᱞᱟᱧ ᱪᱟᱞᱟᱣ ᱞᱮᱱᱟ, ᱦᱟᱱᱟ ᱴᱚᱞᱟ ᱧᱮᱞ ᱠᱮᱫ ᱠᱚᱣᱟ, ᱵᱟᱡᱟᱨ ᱠᱟᱹᱢᱤ ᱠᱚ ᱪᱟᱞᱟᱜᱼᱟ᱾ ᱟᱫᱚ ᱚᱱᱟ ᱤᱭᱟᱹᱛᱮ ᱢᱮᱱᱫᱟᱹᱧ ᱵᱟᱠᱷᱟᱡ ᱜᱟᱯᱟ ᱫᱚ ᱩᱱᱠᱩ ᱥᱚᱸᱜᱮ ᱛᱮ ᱵᱟᱡᱟᱨ ᱠᱟᱹᱢᱤ ᱪᱟᱞᱟᱜ ᱥᱮᱢᱟᱞᱤ ᱵᱤᱴᱤ᱾ ᱟᱨ ᱚᱱᱟᱛᱤᱧ ᱢᱮᱛᱟᱢᱟ, ᱩᱱᱟᱹᱜ ᱫᱚ ᱟᱞᱚᱢ ᱜᱟᱛᱮᱜᱼᱟ, ᱦᱮᱸ ᱥᱮ? ᱥᱮᱢᱟᱞᱤ ᱵᱤᱴᱤ, ᱫᱮᱞᱟ ᱢᱟᱥᱮ ᱚᱲᱟᱜ ᱥᱮᱫ ᱵᱚᱱ ᱪᱟᱞᱟᱜᱼᱟ, ᱛᱷᱚᱲᱟ ᱜᱟᱱ ᱫᱟᱜ ᱢᱟᱹᱰᱤ ᱤᱢᱟᱹᱧ ᱢᱮ᱾ ᱴᱷᱤᱠ ᱜᱮᱭᱟ ᱛᱚ? ᱦᱳᱭ ᱫᱟᱫᱟ, ᱟᱢ ᱡᱟᱦᱟᱱᱟᱜ ᱜᱮᱢ ᱢᱮᱛᱟᱹᱧᱟ, ᱚᱱᱟ ᱜᱤᱧ ᱟᱸᱡᱚᱢᱟ᱾ ᱟᱨ ᱪᱮᱫ ᱤᱧ ᱢᱮᱛᱟᱢᱟ, ᱚᱱᱟ ᱫᱚ ᱵᱟᱢ ᱵᱩᱡᱷᱟᱹᱣ ᱫᱟ᱾ ᱢᱮᱛᱟᱜ ᱢᱮᱭᱟ ᱡᱟᱦᱟᱸ ᱥᱮᱫ ᱟᱞᱚᱢ ᱪᱟᱞᱟᱜᱼᱟ, ᱚᱲᱟᱜ ᱜᱮ ᱛᱟᱦᱮᱱᱚᱜ ᱢᱮ, ᱟᱨ ᱡᱟᱦᱟᱸ ᱥᱮᱫ ᱜᱮ ᱪᱟᱞᱟᱜ ᱢᱮ, ᱚᱲᱟᱜ ᱨᱮᱜᱮ ᱦᱮᱡ ᱧᱟᱢ ᱢᱮᱭᱟ ᱛᱚ᱾ ᱦᱳᱭ ᱫᱟᱫᱟ, ᱚᱲᱟᱜ ᱨᱮᱜᱮ᱾ ᱟᱢ ᱵᱟᱢ ᱵᱩᱡᱷᱟᱹᱣᱮᱫᱼᱟ᱾ ᱟᱢ ᱫᱚ ᱯᱟᱹᱦᱤᱞᱟᱜ ᱠᱟᱛᱷᱟ ᱫᱚ ᱵᱟᱢ ᱩᱭᱦᱟᱹᱨᱮᱫᱼᱟ ᱛᱚ᱾ ᱯᱟᱹᱦᱤᱞ ᱯᱟᱹᱦᱤᱞ ᱪᱮᱫ ᱛᱟᱦᱮᱸ ᱠᱟᱱᱟ? ᱩᱱᱠᱩᱧ ᱢᱮᱛᱟᱢᱟ, ᱟᱢ ᱫᱚ ᱤᱱᱠᱟᱹ ᱫᱚ ᱟᱞᱚᱢ ᱜᱟᱛᱮᱜ ᱛᱟᱞᱟᱝᱟ, ᱟᱞᱟᱝ ᱫᱚ ᱟᱞᱟᱝ ᱢᱚᱛᱚ ᱜᱮᱭᱟ ᱥᱮ ᱥᱮᱢᱟᱞᱤ ᱵᱤᱴᱤ᱾ ᱛᱚ᱾ ᱫᱮᱞᱟ ᱛᱚᱵᱮ ᱱᱟᱥᱮᱭᱟᱜ ᱫᱟᱜ ᱢᱟᱹᱰᱤ ᱤᱢᱟᱹᱧ ᱢᱮ, ᱴᱷᱤᱠ ᱜᱮᱭᱟ ᱛᱚ? ᱫᱮᱞᱟ, ᱫᱮᱞᱟ᱾ ᱚᱠᱟᱭᱮᱱᱟᱢ, ᱵᱟᱹᱵᱩ ᱟᱡ ᱜᱚ? ᱱᱚᱜᱼᱚᱭ ᱪᱟᱞᱟᱜ ᱠᱟᱹᱱᱟᱹᱧ᱾ ᱫᱮᱞᱟ ᱥᱮ ᱦᱮᱡ ᱜᱚᱫᱚᱜ ᱢᱮ ᱢᱤᱫ ᱜᱷᱟᱹᱲᱤᱡ᱾ ᱢᱮᱱᱫᱟᱹᱧ ᱪᱮᱫ, ᱵᱟᱹᱵᱩ ᱵᱚᱞᱮ ᱠᱚᱞᱮᱡᱽ ᱮ ᱪᱟᱞᱟᱜ, ᱟᱫᱚ ᱥᱟᱯᱲᱟᱜ ᱠᱟᱱᱟᱭ ᱥᱮ ᱵᱟᱝ? ᱥᱟᱯᱲᱟᱜ ᱫᱚᱧ ᱢᱮᱱ ᱠᱟᱣᱫᱮ ᱜᱮᱭᱟ᱾ ᱟᱫᱚ ᱥᱟᱯᱲᱟᱣ ᱥᱟᱹᱛ ᱠᱟᱱᱟᱭ ᱥᱮ ᱵᱟᱭ ᱥᱟᱹᱛ ᱠᱟᱱᱟ, ᱦᱚᱦᱚᱣᱟᱭ ᱞᱟᱹᱜᱤᱫ᱾ ᱫᱩ ᱛᱟᱦᱞᱮ ᱦᱚᱦᱚ ᱜᱚᱫ ᱟᱭ ᱢᱮ᱾ ᱫᱩᱨᱜᱩ ᱦᱚᱸ ᱵᱟᱹᱧ ᱧᱮᱞ ᱧᱟᱢᱮ ᱠᱟᱱᱟ᱾ ᱫᱩᱨᱜᱩ ᱦᱚᱸ ᱯᱟᱥᱮ ᱚᱱᱟ ᱰᱟᱥᱴᱵᱤᱱ ᱵᱟᱝ ᱫᱚ ᱵᱟᱭ ᱟᱲᱟᱜ ᱟᱠᱟᱫ ᱠᱚᱣᱟ᱾ ᱜᱩᱲᱜᱩ ᱪᱮᱫ ᱮᱢ ᱢᱮᱛᱟᱭᱟ? ᱥᱟᱨᱟ ᱫᱤᱱ ᱜᱮ ᱜᱟᱹᱭ ᱮ ᱜᱩᱯᱤᱭᱟ, ᱠᱷᱟᱹᱞᱤ ᱜᱟᱛᱮ ᱜᱮ ᱯᱟᱠᱟᱭᱟ᱾ ᱵᱟᱝ ᱫᱚ ᱩᱱᱤ ᱢᱮᱱᱟᱭᱟ, ᱵᱟᱝ ᱫᱚ ᱵᱟᱹᱱᱩᱭᱟ᱾ ᱦᱮᱞᱳ᱾ ᱮ ᱵᱟᱹᱵᱩ ᱥᱤᱢᱚᱞ, ᱮ ᱵᱟᱹᱵᱩ ᱥᱤᱢᱚᱞ᱾ ᱦᱮᱸ ᱵᱮᱴᱟ, ᱵᱚᱞᱮ ᱠᱚᱞᱮᱡᱽ ᱮᱢ ᱪᱟᱞᱟᱜ ᱞᱟᱹᱜᱤᱫ ᱥᱮ ᱪᱮᱫ? ᱦᱮᱸ, ᱟᱫᱚ ᱨᱚᱲ ᱠᱤ ᱥᱟᱹᱛ ᱮᱱᱟ? ᱟᱨ ᱜᱩᱲᱜᱩ ᱦᱚᱦᱚᱣᱟᱭ ᱢᱮ, ᱠᱚᱭᱚᱜ ᱜᱚᱫ ᱠᱟᱭᱟᱭ᱾ ᱦᱮᱞᱳ᱾ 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 ᱛᱚᱵᱮ ᱫᱚ, ᱱᱚᱣᱟ ᱜᱷᱟᱨᱚᱸᱡᱽ ᱨᱮᱱᱟᱜ ᱠᱟᱹᱢᱤ ᱫᱚ ᱱᱟᱜ ᱪᱮᱫ ᱞᱮᱠᱟ? ᱟᱹᱰᱤ ᱫᱩᱞᱟᱹᱲ ᱛᱮᱧ ᱦᱟᱨᱟ ᱟᱠᱟᱫ ᱢᱮᱭᱟ ᱵᱟᱹᱵᱩ᱾ ᱟᱨ ᱮᱠᱟᱞ ᱟᱭᱢᱟ ᱴᱟᱠᱟ ᱯᱚᱭᱥᱟ ᱡᱚᱜᱟᱣ ᱠᱟᱛᱮᱧ ᱦᱟᱨᱟ ᱵᱩᱨᱩ ᱟᱠᱟᱫ ᱢᱮᱭᱟ ᱟᱨ ᱯᱟᱲᱦᱟᱣ ᱦᱚᱪᱚᱭᱮᱫ ᱢᱮᱭᱟ᱾ ᱠᱚᱞᱮᱡᱽ ᱨᱮ ᱪᱟᱞᱟᱣ ᱠᱟᱛᱮ ᱮᱴᱟᱜ ᱠᱚ ᱠᱚᱲᱟ ᱞᱮᱠᱟ ᱟᱞᱚᱢ ᱫᱟᱬᱟ ᱵᱟᱲᱟᱭᱟ ᱟᱨ ᱮᱠᱟᱞ ᱟᱞᱚᱢ ᱵᱟᱹᱲᱤᱡ ᱛᱟᱵᱚᱱᱟ᱾ ᱴᱷᱤᱠ ᱜᱮᱭᱟ᱾ ᱢᱚᱡᱽ ᱯᱟᱲᱦᱟᱣ ᱠᱟᱛᱮ ᱢᱚᱡᱽ ᱱᱩᱠᱨᱤ ᱧᱟᱢ ᱠᱟᱛᱮ ᱵᱩᱰᱷᱤ ᱦᱟᱲᱟᱢ ᱠᱟᱛᱮ ᱢᱚᱡᱽ ᱜᱮᱢ ᱟᱹᱥᱩᱞ ᱞᱤᱧ᱾ ᱴᱷᱤᱠ ᱜᱮᱭᱟ, ᱡᱚᱛᱚ ᱦᱚᱲ ᱠᱚ ᱴᱷᱤᱠ ᱜᱮᱭᱟ᱾ ᱵᱟᱹᱵᱩ ᱜᱩᱲᱜᱩᱭᱟ᱾ ᱮ ᱜᱩᱲᱜᱩ᱾ ᱢᱟᱥᱮ ᱦᱤᱡᱩᱜ ᱢᱮ ᱵᱮᱴᱟ᱾ ᱜᱩᱲᱜᱩᱭᱟ᱾ ᱟᱢ ᱫᱟᱫᱟ ᱠᱚᱞᱮᱡᱽ ᱮ ᱪᱟᱞᱟᱜ ᱠᱟᱱᱟ᱾ ᱵᱟᱭ ᱪᱟᱞᱟᱜᱼᱟ᱾ ᱠᱚᱞᱮᱡᱽ ᱮ ᱪᱟᱞᱟᱜ ᱠᱟᱱᱟ, ᱤᱫᱤ ᱠᱟᱭ ᱢᱮ ᱱᱚᱞᱦᱟᱴᱤ ᱥᱴᱮᱥᱚᱱ᱾ ᱠᱚᱞᱮᱡᱽ ᱮ ᱪᱟᱞᱟᱜᱼᱟ? ᱪᱟᱞᱟᱜ ᱟᱭ᱾ ᱥᱟᱯᱲᱟᱣ ᱨᱮᱰᱤ ᱠᱟᱱᱟᱭ᱾ ᱟᱢ ᱢᱟ ᱠᱷᱟᱹᱞᱤᱢ ᱜᱟᱛᱮ, ᱪᱤᱠᱟᱹᱛᱤᱧ ᱞᱟᱹᱭ ᱟᱢᱟ? ᱟᱪᱪᱷᱟ, ᱴᱷᱤᱠ ᱜᱮᱭᱟ, ᱠᱚᱞᱮᱡᱽ ᱮ ᱪᱟᱞᱟᱜᱼᱟ᱾ ᱩᱱᱤ ᱞᱟᱹᱜᱤᱫ ᱥᱩᱱᱩᱢ ᱯᱤᱴᱷᱟᱹ ᱠᱚ, ᱟᱵᱮᱱ ᱵᱮᱱ ᱪᱷᱟᱠᱟᱣ ᱞᱮᱫᱟ ᱧᱤᱫᱟᱹ ᱥᱮ ᱵᱟᱵᱮᱱ ᱪᱷᱟᱠᱟᱣ ᱞᱮᱫᱟ? ᱪᱷᱟᱠᱟᱣ ᱜᱮ? ᱟᱨᱮ ᱠᱚᱲᱟᱭ ᱮᱱᱟᱭ ᱭᱟ, ᱜᱤᱫᱽᱨᱟᱹ ᱡᱚᱠᱷᱮᱡ ᱠᱚ ᱮᱢᱟ ᱠᱚᱣᱟ ᱚᱱᱟ ᱠᱚᱫᱚ᱾ ᱠᱚᱲᱟᱭ ᱮᱱᱟᱭ, ᱵᱟᱭ ᱦᱤᱲᱤᱧᱟ ᱚᱱᱟ ᱠᱚᱫᱚ᱾ ᱢᱟᱨᱟᱝᱵᱟ ᱦᱚᱨ ᱨᱮ ᱡᱚᱢ ᱞᱟᱹᱜᱤᱫ ᱨᱮ ᱛᱮᱭᱟᱨ ᱦᱩᱭᱩᱜ ᱢᱮᱥᱮ᱾ ᱚᱱᱟ ᱫᱚ ᱢᱟᱨᱟᱝ ᱵᱟᱭ ᱵᱟᱲᱟᱭᱟ ᱛᱚ᱾ ᱴᱷᱤᱠ ᱜᱮᱭᱟ, ᱢᱟ ᱛᱟᱦᱞᱮ, ᱠᱚᱭᱚᱜ ᱠᱟᱜ ᱢᱮ, ᱴᱷᱤᱠ ᱜᱮᱭᱟ? ᱪᱟᱞᱟᱜ ᱡᱟᱦᱟᱸ ᱠᱚ ᱢᱮᱱᱟ᱾ ᱪᱷᱩᱴᱤ ᱠᱟᱛᱮ ᱥᱩᱨ ᱫᱤᱱ ᱜᱮᱢ ᱦᱮᱡ ᱮᱱᱟ, ᱯᱷᱤᱨ ᱟᱨᱦᱚᱸ ᱠᱚ ᱠᱷᱚᱡ ᱜᱚᱫ ᱮᱱᱟ ᱥᱠᱩᱞ᱾ ᱟᱨᱮ ᱪᱤᱠᱟᱹᱭᱟᱢ ᱛᱮ? ᱚᱸᱰᱮ ᱦᱚᱸ ᱯᱚᱭᱥᱟ ᱠᱚ ᱞᱟᱜᱟᱜ ᱠᱟᱱᱟ ᱵᱟᱝ? ᱚᱱᱟ ᱠᱚᱨᱮ ᱛᱟᱦᱮᱱ ᱦᱩᱭᱩᱜ ᱠᱟᱱᱟ᱾ ᱦᱳᱭ, ᱦᱳᱭ, ᱢᱟᱱᱮ ᱯᱚᱭᱥᱟ ᱤᱫᱤᱢ ᱦᱮᱡ ᱟᱠᱟᱱᱟ᱾ ᱦᱳᱭ, ᱦᱳᱭ᱾ ᱢᱟᱱᱮ ᱠᱤᱛᱟᱹᱵ ᱠᱚᱞᱚᱢ ᱠᱚᱫᱚ ᱢᱮᱱᱟᱜ ᱛᱟᱢ ᱜᱮᱭᱟ? ᱦᱮᱸ, ᱡᱚᱛᱚ ᱢᱮᱱᱟᱜ ᱜᱮᱭᱟ᱾ ᱧᱩᱛᱩᱢ ᱠᱚ ᱪᱮᱫ ᱜᱚᱫ ᱠᱮᱫ ᱛᱤᱧᱟ᱾ ᱜᱩᱲᱜᱩᱫ ᱫᱟ᱾ ᱟᱪᱪᱷᱟ, ᱥᱤᱢᱚᱱ ᱫᱟ, ᱢᱤᱫᱴᱮᱡ ᱠᱟᱛᱷᱟᱧ ᱠᱩᱞᱤ ᱢᱮᱭᱟ᱾ ᱦᱮᱸ, ᱞᱟᱹᱭ ᱢᱮ᱾ ᱡᱚᱠᱷᱚᱱᱮᱢ ᱯᱟᱲᱦᱟᱜᱼᱟ ᱛᱚ ᱪᱤᱞᱤᱢ ᱵᱮᱱᱟᱜᱼᱟ? ᱟᱪᱪᱷᱟ, ᱢᱚᱱᱮ ᱚᱱᱛᱚᱨ ᱫᱚ ᱢᱟ ᱦᱩᱫᱤᱥ ᱢᱮᱱᱟᱜ ᱜᱮᱭᱟ᱾ ᱦᱮᱸ᱾ ᱴᱷᱤᱠ ᱜᱮᱭᱟ, ᱟᱢᱮᱢ ᱯᱟᱲᱦᱟᱜᱼᱟ ᱛᱚ ᱪᱤᱞᱤᱢ ᱵᱮᱱᱟᱜᱼᱟ? ᱟᱨᱮ, ᱵᱮᱱᱟᱣ ᱨᱮᱭᱟᱜ ᱫᱚ ᱟᱭᱢᱟ ᱜᱮ ᱠᱩᱠᱢᱩ ᱧᱮᱞ ᱠᱟᱜᱼᱟ, ᱟᱫᱚ ᱮᱱᱦᱚᱸ ᱢᱤᱫᱴᱮᱡ ᱞᱟᱹᱭ ᱢᱮ, ᱟᱢᱟᱜ ᱢᱚᱱᱮ ᱨᱮ ᱵᱚᱞᱮ ᱪᱤᱞᱤᱢ ᱵᱮᱱᱟᱜᱼᱟ? ᱟᱨᱮ ᱜᱚᱢᱠᱮ, ᱱᱤᱭᱟᱹ ᱢᱮᱱᱟ ᱰᱟᱝᱨᱟᱭ ᱵᱮᱱᱟᱜᱼᱟ᱾ ᱟᱨᱮ, ᱰᱟᱝᱨᱟ ᱫᱚ ᱵᱟᱹᱧ ᱵᱮᱱᱟᱣ ᱭᱟ᱾ ᱪᱮᱫ ᱮᱢ ᱱᱚᱠᱨᱤᱭᱟ? ᱰᱟᱠᱛᱟᱨ ᱮᱢ ᱠᱟᱹᱢᱤᱭᱟ? ᱮ, ᱰᱟᱠᱛᱟᱨ ᱫᱚ ᱟᱞᱚᱢ ᱠᱟᱹᱢᱤᱭᱟ᱾ ᱰᱟᱠᱛᱟᱨ ᱮᱢ ᱠᱟᱹᱢᱤ ᱠᱷᱟᱡ ᱫᱚ ᱞᱟᱹᱭᱟ ᱠᱚ ᱡᱟᱦᱟᱸᱭ ᱨᱩᱜᱤ ᱴᱷᱮᱡ ᱠᱚ ᱤᱫᱤ ᱢᱮᱭᱟ, ᱚᱠᱟ ᱴᱷᱮᱡ ᱦᱟᱹᱥᱩ ᱪᱷᱚᱲ ᱠᱟᱛᱮ ᱟᱢ ᱫᱚ ᱫᱷᱟᱲᱟ ᱨᱮᱢ ᱥᱩᱭ ᱠᱚᱣᱟ᱾ ᱟᱭᱳ ᱦᱚᱲ ᱢᱟ ᱮᱠᱟᱞ ᱠᱟᱱᱟ ᱰᱚᱨᱟ ᱰᱚᱨᱤ, ᱢᱟᱱᱮ ᱰᱚᱨᱤ ᱨᱟᱜ ᱠᱮᱭᱟ᱾ ᱱᱚᱛᱮ ᱧᱚᱜ ᱠᱷᱟᱡ ᱢᱮ, ᱱᱚᱛᱮ ᱧᱚᱜ᱾ ᱟᱨ ᱥᱩᱭ᱾ ᱚᱱᱟ ᱠᱚ ᱟᱞᱚᱢ ᱠᱟᱹᱢᱤᱭᱟ, ᱰᱟᱠᱛᱚᱨ ᱪᱷᱚᱲ ᱠᱟᱛᱮ ᱮᱴᱟᱜᱟᱜ ᱠᱟᱹᱢᱤ ᱢᱮ᱾ ᱟᱪᱪᱷᱟ, ᱴᱷᱤᱠ ᱜᱮᱭᱟ᱾ ᱟᱞᱚᱢ ᱫᱩᱠᱷᱚᱜᱼᱟ, ᱟᱫᱚ ᱱᱚᱝᱠᱟᱭᱮᱱᱟ, ᱜᱩᱨᱩ᱾ ᱟᱨ ᱜᱚᱜᱚ ᱛᱟᱹᱠᱤᱱ ᱢᱚᱛᱚ ᱜᱮ ᱢᱮᱱᱟᱜ ᱠᱤᱱᱟ, ᱴᱷᱤᱠ ᱜᱮᱭᱟ? ᱟᱨ ᱰᱟᱝᱨᱟ ᱠᱚ ᱢᱚᱡᱽ ᱛᱮᱠᱚ ᱧᱮᱞ ᱠᱚᱣᱟ? ᱟᱨᱮ, ᱰᱟᱝᱨᱟ ᱠᱚ ᱜᱟᱹᱭ ᱠᱚᱢᱟ ᱤᱧᱟᱜ ᱠᱟᱹᱢᱤ ᱠᱟᱱᱟ᱾ ᱟᱢ ᱢᱚᱡᱽ ᱛᱮ ᱯᱟᱲᱦᱟᱜ ᱢᱮ, ᱡᱮᱢᱚᱱ ᱛᱟᱭᱱᱚᱢ ᱫᱟᱨᱟᱢ ᱡᱚᱠᱷᱚᱱ ᱟᱵᱚᱣᱟᱜ ᱜᱷᱟᱨᱚᱸᱡᱽ ᱢᱟᱨᱥᱟᱞᱚᱜ ᱛᱟᱵᱚᱱ᱾ ᱚᱱᱟ ᱢᱮᱱ ᱠᱟᱛᱮ ᱜᱮ ᱵᱟᱹᱧ ᱯᱟᱲᱦᱟᱜ ᱠᱟᱱᱟ᱾ ᱟᱨ ᱜᱚᱜᱚ ᱛᱟᱹᱠᱤᱱ ᱦᱚᱸ ᱟᱹᱰᱤ ᱟᱸᱴ ᱠᱤᱱ ᱞᱟᱹᱴᱩ ᱠᱤᱱ ᱠᱩᱠᱢᱩ ᱠᱟᱜᱼᱟ ᱡᱮ ᱵᱟᱝ ᱤᱧ ᱚᱞ ᱯᱟᱲᱦᱟᱣ ᱠᱟᱛᱮ ᱢᱤᱫ ᱫᱤᱱ ᱨᱮ ᱟᱵᱚᱣᱟᱜ ᱜᱷᱟᱨᱚᱸᱡᱽ ᱢᱟᱨᱥᱟᱞᱚᱜᱼᱟ᱾ ᱦᱳᱭ, ᱦᱳᱭ᱾ ᱞᱟᱹᱴᱩ ᱦᱚᱲᱮᱢ ᱵᱮᱱᱟᱣ, ᱞᱟᱹᱴᱩ ᱢᱟᱢ ᱞᱟᱹᱴᱩ ᱴᱷᱤᱠ ᱠᱟᱱᱟ, ᱟᱫᱚ ᱛᱤᱱᱟᱹᱜ ᱞᱟᱹᱴᱩᱢ ᱵᱮᱱᱟᱣᱟ? ᱴᱷᱤᱠ ᱜᱮᱭᱟ᱾ ᱟᱫᱚ ᱜᱟᱰᱟ ᱟᱲᱮ ᱠᱚᱨᱮ ᱜᱩᱦᱩᱢ ᱠᱚ ᱢᱮᱱᱟᱜᱼᱟ, ᱴᱷᱤᱠ ᱛᱮᱢ ᱧᱮᱞᱟ᱾ ᱴᱷᱤᱠ ᱜᱮᱭᱟ? ᱟᱪᱪᱷᱟ, ᱴᱷᱤᱠ ᱜᱮᱭᱟ, ᱢᱤᱫ ᱵᱟᱨ ᱠᱟᱛᱷᱟᱧ ᱥᱟᱢᱡᱷᱟᱣ ᱧᱚᱜ ᱠᱟᱱ ᱠᱟᱹᱢᱤ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ, ᱟᱹᱰᱤ ᱢᱚᱡᱽ ᱠᱟᱛᱷᱟᱢ ᱫᱤᱥᱟᱹ ᱟᱠᱟᱫᱟ᱾ ᱪᱤᱠᱟᱹᱛᱮ? ᱡᱚᱠᱷᱚᱱ ᱠᱚᱞᱮᱡᱽ ᱨᱮᱢᱟ ᱠᱩᱲᱤ ᱠᱚ ᱛᱟᱦᱮᱱ ᱠᱟᱱ ᱜᱮᱭᱟ᱾ ᱦᱮᱸ, ᱦᱮᱸ᱾ ᱩᱱᱠᱩ ᱠᱩᱲᱤ ᱧᱮᱞᱛᱮ ᱢᱚᱱᱮ ᱟᱞᱚᱢ ᱠᱷᱟᱨᱟᱯ ᱛᱟᱢᱟ᱾ ᱵᱟᱝ, ᱵᱟᱝ, ᱛᱤᱥ ᱦᱚᱸ ᱵᱟᱝ᱾ ᱟᱨ ᱢᱳᱵᱟᱭᱤᱞ ᱫᱚ ᱟᱞᱚᱢ ᱛᱚᱨᱟᱭᱟ᱾ ᱢᱳᱵᱟᱭᱤᱞ ᱵᱟᱹᱧ ᱤᱫᱤ ᱠᱷᱟᱡ ᱫᱚ ᱪᱮᱫ ᱞᱮᱠᱟ ᱦᱩᱭᱩᱜᱼᱟ? ᱪᱮᱫ ᱞᱟᱹᱜᱤᱫ ᱮᱢ ᱤᱫᱤᱭᱟ? ᱟᱢ ᱢᱳᱵᱟᱭᱤᱞ ᱪᱮᱫ ᱞᱟᱹᱜᱤᱫ ᱮᱢ ᱤᱫᱤᱭᱟ? ᱥᱠᱩᱞ ᱨᱮ ᱪᱮᱫ ᱠᱟᱹᱢᱤ ᱛᱟᱢ ᱟᱢ? ᱟᱨᱮ, ᱥᱠᱩᱞ ᱫᱚ ᱵᱟᱭ ᱠᱟᱹᱢᱤᱭᱟ, ᱚᱲᱟᱜ ᱨᱮᱫᱚ ᱞᱤᱧ ᱯᱷᱳᱱ ᱵᱟᱲᱟᱭᱟ, ᱜᱚᱜᱚ ᱛᱟᱠᱚ ᱥᱚᱸᱜᱮ ᱞᱤᱧ ᱜᱟᱞᱢᱟᱨᱟᱜᱼᱟ᱾ ᱟᱨ ᱢᱳᱵᱟᱭᱤᱞ ᱵᱮᱜᱚᱨ ᱛᱮ ᱠᱟᱹᱢᱤ ᱜᱮ ᱵᱟᱝ ᱵᱮᱱᱟᱜ ᱠᱟᱱᱟ ᱛᱚ᱾ ᱜᱚᱜᱚ ᱟᱨ ᱵᱟᱵᱟ ᱫᱚ ᱤᱧ ᱧᱮᱞ ᱦᱟᱛᱟᱲ ᱠᱤᱱᱟ᱾ ᱟᱪᱪᱷᱟ, ᱩᱱᱠᱤᱱ ᱢᱟᱧ ᱧᱮᱞ ᱠᱤᱱ ᱜᱮ, ᱟᱫᱚ ᱢᱳᱵᱟᱭᱤᱞ ᱛᱮ ᱟᱭᱢᱟ ᱨᱚᱠᱚᱢᱟᱜ ᱠᱟᱹᱢᱤ ᱦᱩᱭᱩᱜ ᱠᱟᱱᱟ, ᱵᱟᱝ? ᱱᱮᱥ ᱵᱚᱱ ᱥᱟᱢᱴᱟᱣ ᱠᱮᱫᱟ ᱦᱩᱲᱩ ᱫᱟᱱᱟ᱾ ᱴᱷᱤᱠ ᱜᱮᱭᱟ᱾ ᱟᱢ ᱵᱟᱢ ᱵᱟᱯᱞᱟ ᱦᱚᱪᱚ ᱠᱷᱟᱡ ᱫᱚ ᱤᱧ ᱫᱚᱢ ᱵᱟᱯᱞᱟᱧᱟ᱾ ᱟᱪᱪᱷᱟ, ᱦᱮᱸ, ᱟᱫᱚ ᱵᱟᱯᱞᱟ ᱢᱮᱭᱟ ᱵᱚᱱ᱾ ᱥᱟᱞᱟ ᱠᱚᱲᱟ ᱠᱩᱲᱤ ᱧᱮᱞᱛᱮ ᱤᱧ ᱢᱚᱡᱽ ᱤᱧ ᱟᱹᱭᱠᱟᱹᱣᱟ? ᱦᱮᱸ? ᱚᱱᱟ ᱢᱟ ᱠᱟᱛᱷᱟ ᱠᱟᱱ ᱜᱮ᱾ ᱥᱟᱞᱟ ᱦᱟᱱᱠᱩ ᱦᱟᱱᱟ ᱠᱚᱨᱮ ᱠᱚ ᱦᱟᱹᱢᱵᱩᱫ ᱵᱟᱲᱟᱣ ᱠᱟᱱᱟ, ᱢᱤᱫᱴᱮᱡ ᱯᱤᱪᱷᱚᱱ ᱠᱚ ᱩᱭᱩ ᱵᱟᱲᱟᱣ ᱠᱟᱱᱟ, ᱢᱚᱡᱽ ᱤᱧ ᱟᱹᱭᱠᱟᱹᱣᱟ ᱤᱧ? ᱦᱮᱸ? ᱟᱪᱪᱷᱟ, ᱴᱷᱤᱠ ᱜᱮᱭᱟ᱾ ᱟᱢ ᱵᱟᱠᱷᱨᱟ ᱟᱹᱰᱤ ᱩᱥᱟᱹᱨᱟ ᱜᱮᱵᱚᱱ ᱧᱟᱢ ᱠᱚᱣᱟ᱾ ᱴᱷᱤᱠ ᱜᱮᱭᱟ? ᱪᱮᱫᱟᱜ ᱚᱠᱛᱚ ᱥᱚᱢᱚᱭ ᱥᱮᱴᱮᱨᱮᱱ ᱛᱤᱧᱟ᱾ ᱟᱫᱚ ᱚᱱᱟ ᱛᱮᱜᱮ ᱢᱟᱧ ᱢᱮᱛᱟᱢ ᱠᱟᱱ ᱜᱩᱲᱜᱩ, ᱟᱢ ᱦᱚᱸ ᱟᱞᱚᱢ ᱵᱷᱚᱠᱟ, ᱵᱟᱠᱷᱟᱡ ᱜᱟᱰᱟ ᱟᱲᱮ ᱨᱮ ᱜᱷᱩᱢ ᱦᱚᱨᱚ ᱦᱚᱨᱚ ᱱᱟᱜ ᱚᱠᱟ ᱞᱮᱠᱟᱱ ᱠᱩᱲᱤ ᱪᱚᱢ ᱦᱟᱸᱜ ᱜᱩᱨᱤᱡ ᱵᱟᱸᱫᱮ ᱨᱮᱞᱮ ᱵᱷᱟᱹᱨ ᱟᱹᱜᱩ ᱠᱚᱣᱟ᱾ ᱟᱨᱮ ᱧᱮᱞ ᱢᱮ ᱫᱟᱫᱟ, ᱤᱧ ᱛᱟᱦᱮᱱ ᱵᱷᱳᱨ ᱫᱚ ᱞᱟᱹᱭᱟᱢ ᱠᱟᱱᱟ, ᱰᱩᱞᱟᱹ ᱪᱮᱛᱟᱱ ᱨᱮ ᱞᱟᱹᱭᱟᱢ ᱠᱟᱱᱟ, ᱵᱩᱴ ᱢᱟᱹᱪᱤ ᱠᱤᱥᱟᱹᱨᱤ ᱵᱟᱸᱫᱤ ᱛᱮ ᱥᱟᱡᱟᱣ ᱛᱟᱦᱮᱱᱟ᱾ ᱟᱢ ᱠᱟᱹᱢᱤ ᱟᱨ ᱵᱟᱢ ᱠᱟᱹᱢᱤ᱾ ᱴᱷᱤᱠ ᱜᱮᱭᱟ, ᱱᱚᱣᱟ ᱫᱚ ᱢᱚᱡᱽ ᱜᱮᱢ ᱢᱮᱱ ᱫᱟᱲᱮᱭᱟᱜᱼᱟ᱾ ᱴᱷᱤᱠ ᱜᱮᱭᱟ? ᱫᱟᱫᱟ, ᱟᱢᱟᱜ ᱚᱠᱛᱚ ᱥᱚᱢᱚᱭ ᱥᱮᱴᱮᱨᱚᱜ ᱠᱟᱱᱟ᱾ ᱪᱟᱞᱟᱜ, ᱪᱟᱞᱟᱜ, ᱪᱟᱞᱟᱜ᱾ ᱪᱟᱞᱟᱜ᱾ ᱮᱱᱟ ᱵᱟᱹᱵᱩ ᱜᱩᱲᱜᱩ᱾ ᱮᱱᱟ ᱵᱟᱹᱵᱩ ᱜᱩᱲᱜᱩ, ᱠᱟᱱᱟ ᱭᱟ ᱵᱮᱴᱟ? ᱩᱱᱤ ᱞᱮᱠᱟ ᱡᱟᱦᱟᱸ ᱥᱩᱨ ᱜᱤᱧ ᱧᱮᱞ ᱞᱮᱫᱮᱭᱟ, ᱵᱟᱝ ᱫᱚ ᱦᱮᱡ ᱠᱟᱱᱟ ᱮᱴᱟᱜ ᱠᱚᱭᱚᱜ ᱠᱷᱚᱡ, ᱵᱟᱝ ᱫᱚ ᱵᱟᱭ ᱦᱮᱡ ᱠᱟᱱ᱾ ᱮᱱᱟ ᱵᱟᱹᱵᱩ ᱜᱩᱲᱜᱩ, ᱠᱟᱱᱟᱢ ᱭᱟ? ᱢᱮᱨᱚᱢ ᱜᱩᱯᱤ ᱠᱚᱲᱟ ᱜᱮ ᱟᱱᱟ ᱢᱟᱸᱫᱟ, ᱦᱟᱱᱟ ᱠᱟᱹᱢᱤ ᱢᱮ, ᱱᱩᱭ ᱠᱟᱹᱢᱤ ᱢᱮ, ᱦᱟᱹᱱᱤ ᱤᱫᱤ ᱦᱚᱴᱚ ᱠᱟᱭ ᱢᱮ, ᱱᱟᱣᱟ ᱪᱤᱠᱟᱹᱭ ᱢᱮ, ᱢᱤᱫ ᱜᱷᱟᱹᱲᱤ ᱛᱮ ᱜᱟᱹᱭ ᱢᱟ ᱧᱮᱞ ᱠᱚ᱾ ᱪᱮᱫ ᱪᱤᱠᱟᱹᱭᱮᱱ ᱛᱟᱢᱟ? ᱦᱚᱸ, ᱦᱚᱸ, ᱦᱚᱸ᱾ ᱟᱢ ᱫᱟᱫᱟᱢ ᱫᱮᱡ ᱜᱚᱫ ᱠᱟᱫᱮᱭᱟ ᱥᱮ ᱵᱟᱝ? ᱦᱚᱸ, ᱟᱹᱰᱤ ᱵᱟᱹᱲᱤᱡ ᱤᱧ ᱮᱜᱮᱨ ᱠᱚᱣᱟ ᱜᱤᱫᱽᱨᱟᱹ ᱵᱩᱭᱟᱹ ᱜᱟᱹᱭ᱾ ᱦᱚᱸ, ᱦᱚᱸ᱾ ᱱᱤᱛ ᱤᱧ ᱫᱟᱜ ᱠᱚ ᱧᱩ᱾ ᱦᱚᱸ᱾ ᱛᱚᱵᱮ ᱵᱟᱹᱵᱩ, ᱟᱢ ᱫᱟᱫᱟ ᱢᱟ ᱪᱟᱞᱟᱣᱮᱱ ᱜᱟᱹᱭ, ᱢᱮᱨᱚᱢ᱾ ᱢᱮᱨᱚᱢ, ᱵᱷᱤᱰᱤ ᱟᱢ ᱡᱤᱢᱟᱹ ᱨᱮ᱾ ᱱᱤᱭᱟᱹ ᱠᱟᱛᱷᱟ ᱫᱚᱦᱚᱭ ᱵᱮᱱ, ᱤᱧ ᱡᱟᱦᱟᱸ ᱥᱮᱫ ᱜᱤᱧ ᱪᱟᱞᱟᱜᱼᱟ, ᱢᱤᱫ ᱫᱤᱱ ᱜᱟᱱ ᱫᱚ ᱜᱚᱜᱚ ᱵᱟᱵᱟ ᱢᱮᱱᱟᱜ ᱵᱮᱱᱟ, ᱠᱚᱢ ᱥᱮ ᱠᱚᱢ ᱫᱟᱜ ᱫᱚ ᱧᱩ ᱠᱚᱵᱮᱱ᱾ ᱤᱧ ᱨᱮᱫᱚ ᱡᱟᱦᱟᱸ ᱛᱤᱱᱟᱹᱜ ᱟᱢᱟᱜ ᱚᱲᱟᱜ ᱨᱮ ᱠᱷᱟᱴᱟᱜ ᱠᱟᱹᱱᱟᱹᱧ, ᱠᱷᱟᱴᱟᱜ ᱠᱟᱹᱱᱟᱹᱧ᱾ ᱴᱷᱤᱠ ᱜᱮᱭᱟ ᱵᱟᱹᱵᱩ᱾ ᱤᱧ ᱱᱚᱣᱟ ᱠᱟᱹᱢᱤ ᱢᱮ, ᱱᱚᱣᱟ ᱡᱚᱢ ᱜᱷᱟᱹᱲᱤᱡ ᱱᱚᱣᱟ ᱠᱟᱹᱢᱤ ᱢᱮ, ᱦᱟᱱᱟ ᱠᱟᱹᱢᱤ ᱢᱮ, ᱡᱚᱢ ᱦᱚᱪᱚᱧ ᱢᱮ, ᱛᱚᱵᱮ ᱢᱤᱛᱟᱹᱧᱟ ᱱᱚᱣᱟ ᱠᱟᱹᱢᱤ ᱢᱮ᱾ ᱜᱩᱛᱤ ᱠᱚ ᱢᱮᱱ ᱠᱟᱛᱮ ᱫᱚ ᱟᱞᱚᱢ ᱥᱟᱱᱛᱟᱣ ᱧᱚᱜ ᱩᱱᱟᱹᱜ ᱫᱚ᱾ ᱴᱷᱤᱠ ᱜᱮᱭᱟ, ᱵᱮᱴᱟ, ᱮᱠᱫᱚᱢ ᱱᱤᱡᱮ ᱚᱲᱟᱜ ᱨᱮᱱ ᱜᱤᱫᱽᱨᱟᱹ ᱞᱮᱠᱟᱧ ᱞᱟᱹᱭᱟᱢ ᱠᱟᱱᱟ᱾ ᱴᱷᱤᱠ ᱜᱮᱭᱟ, ᱚᱲᱟᱜ ᱨᱮᱱ ᱜᱤᱫᱽᱨᱟᱹ ᱠᱟᱹᱱᱟᱹᱧ᱾ ᱫᱩᱞᱟᱹᱲ ᱢᱮᱭᱟ ᱟᱨ ᱠᱷᱟᱹᱞᱤ ᱜᱮ ᱢᱮᱱᱟᱜ ᱠᱟᱱ ᱛᱟᱞᱟᱝᱟ᱾ ᱢᱮᱨᱚᱢ ᱪᱟᱯᱚ ᱠᱤᱫᱤᱧ᱾ ᱣᱟᱦ, ᱱᱮᱛᱟᱨ ᱠᱚ ᱜᱤᱫᱽᱨᱟᱹ ᱪᱮᱫ ᱮᱢ ᱢᱮᱛᱟᱭᱟ? ᱫᱩᱞᱟᱹᱲ ᱛᱮ ᱫᱩᱞᱟᱹᱲ ᱵᱟᱠᱚ ᱫᱩᱞᱟᱹᱲ ᱦᱚᱪᱚᱣᱟᱜᱼᱟ᱾ ᱴᱷᱤᱠ ᱜᱮᱭᱟ, ᱟᱢ ᱟᱹᱰᱤ ᱠᱟᱹᱴᱤᱡ ᱠᱷᱚᱱᱮᱢ ᱦᱮᱡ, ᱢᱟᱱᱮ ᱟᱢᱟᱜ ᱚᱲᱟᱜ ᱨᱮᱧ ᱦᱟᱨᱟᱣ ᱠᱟᱱᱟ, ᱴᱷᱤᱠ ᱜᱮᱭᱟ, ᱢᱟᱱᱟᱜ ᱠᱟᱹᱱᱟᱹᱧ᱾ ᱱᱤᱭᱟᱹ ᱢᱟᱨᱟᱝᱵᱟ ᱵᱩᱡᱷᱟᱹᱣ ᱢᱮ, ᱤᱧ ᱡᱚᱡᱚᱢ ᱛᱩᱞᱩᱡ, ᱮᱱᱟ ᱵᱟᱹᱵᱩ ᱱᱚᱣᱟ ᱛᱮᱦᱮᱧ ᱠᱟᱹᱢᱤ ᱢᱮ, ᱴᱷᱤᱠ ᱜᱮᱭᱟᱧ ᱠᱟᱹᱢᱤᱭᱟ᱾ ᱚᱱᱟ ᱵᱤᱪ ᱨᱮ ᱟᱞᱚᱢ ᱢᱤᱛᱟᱹᱧᱟ, ᱡᱚᱢ ᱢᱮ, ᱛᱩᱞᱩᱡ ᱠᱟᱹᱢᱤ ᱢᱮ, ᱦᱟᱱᱟ ᱠᱚ, ᱦᱟᱱᱮ ᱦᱟᱱᱟ ᱠᱟᱹᱢᱤ ᱢᱮ, ᱚᱱᱟ ᱟᱞᱚᱢ ᱢᱤᱛᱟᱹᱧᱟ᱾ ᱴᱷᱤᱠ ᱜᱮᱭᱟ ᱵᱮᱴᱟ᱾ ᱢᱟ ᱮᱱᱠᱷᱟᱱ ᱢᱮᱨᱚᱢ ᱠᱚ ᱟᱞᱚᱢ ᱟᱫ ᱠᱚᱣᱟ ᱠᱷᱟᱡ ᱠᱷᱟᱹᱞᱤ ᱠᱚ ᱰᱟᱸᱰᱚᱢ ᱵᱚᱱᱟ᱾ ᱵᱤᱫᱷᱣᱟᱹ ᱢᱮᱨᱚᱢ ᱱᱤᱛ ᱜᱮ ᱠᱷᱩᱱᱴᱟᱹᱣ ᱤᱫᱤ ᱠᱟᱱ ᱟᱨᱦᱚᱸ ᱨᱟᱨᱟᱜ ᱠᱟᱱᱟ᱾ ᱴᱷᱤᱠ ᱜᱮᱭᱟ ᱛᱟᱦᱚᱞᱮ ᱵᱟᱹᱵᱩ᱾ ᱜᱚᱡᱚᱜ ᱢᱮ ᱵᱤᱫᱷᱣᱟᱹ᱾ ᱴᱷᱤᱠ ᱜᱮᱭᱟ, ᱛᱟᱦᱚᱞᱮ ᱜᱩᱯᱤ ᱪᱟᱞᱟᱜ ᱛᱟᱵᱚᱱ ᱢᱮ᱾ ᱥᱟᱨᱟ ᱫᱤᱱ ᱜᱩᱯᱤ ᱟᱨ ᱜᱩᱯᱤ ᱜᱮ᱾ ᱪᱮᱫ ᱮᱢ ᱜᱩᱯᱤ ᱠᱚ ᱪᱤᱠᱟᱹᱭᱟ? ᱜᱩᱯᱤ ᱠᱚᱲᱟ ᱠᱟᱹᱢᱤ ᱜᱮ ᱚᱱᱠᱟᱱ ᱠᱟᱱᱟ᱾ ᱟᱪᱪᱷᱟᱧ ᱫᱩᱦᱟᱹᱣ ᱢᱮᱭᱟ, ᱟᱞᱚᱢ ᱨᱟᱜᱼᱟ᱾ ᱩᱱᱤ ᱦᱚᱸ ᱪᱤᱠᱟᱹᱭᱟᱢ? ᱢᱤᱦᱩ ᱵᱮᱪᱟᱨᱟᱭ ᱜᱚᱡ ᱮᱱ ᱛᱟᱭᱟ᱾ ᱟᱫᱚ ᱢᱤᱦᱩᱭ ᱜᱚᱡ ᱮᱱ ᱛᱟᱭ ᱠᱷᱟᱡ ᱵᱟᱭ ᱨᱟᱜᱟ? ᱨᱟᱜ ᱜᱮᱭᱟ, ᱪᱤᱠᱟᱹᱭᱟ? ᱢᱟ ᱧᱮᱞᱮ ᱢᱮ᱾ ᱮ ᱛᱮᱨᱮ ᱥᱟᱭ ᱜᱚ, ᱚᱱᱟ ᱵᱟᱹᱴᱤ ᱟᱹᱜᱩᱭ ᱢᱮᱥᱮ ᱫᱟᱜ ᱠᱚ᱾ ᱦᱩᱭᱩᱜ ᱠᱟᱱ ᱞᱟᱹᱜᱤᱫ᱾ ᱟᱫᱚ ᱜᱮ᱾ ᱦᱮᱸ, ᱢᱟᱧ ᱫᱩᱦᱟᱹᱣ ᱢᱮᱭᱟ ᱥᱮ᱾ ᱟᱢ ᱡᱚᱢ ᱦᱟᱛᱟᱲ ᱢᱮ, ᱛᱤᱱᱟᱹᱜ ᱥᱟᱨᱮᱡ ᱵᱟᱨᱮᱡ ᱠᱚ ᱡᱚᱢ ᱦᱟᱛᱟᱲ ᱢᱮ᱾ ᱵᱟᱯᱨᱮ, ᱱᱩᱠᱩ ᱢᱮᱨᱚᱢ ᱚᱠᱟ ᱛᱮᱠᱚ ᱪᱟᱞᱟᱜ ᱠᱟᱱᱟ? ᱢᱩᱨᱩᱠ ᱨᱮ ᱰᱟᱝᱨᱟ ᱥᱮᱫ ᱠᱚ ᱪᱟᱞᱟᱜ ᱠᱟᱱᱟ᱾ ᱵᱟᱡᱟ ᱜᱷᱳᱨᱟ ᱢᱮᱨᱚᱢ ᱨᱩᱣᱟᱹᱲ ᱯᱮ, ᱪᱮᱫᱟᱜ ᱰᱟᱝᱨᱟ ᱥᱮᱫ ᱫᱚᱯᱮ ᱪᱟᱞᱟᱜ ᱠᱟᱱᱟ? ᱵᱟᱯᱮ ᱧᱮᱞ ᱠᱟᱱᱟ? ᱛᱤᱱᱟᱹᱜ ᱵᱟ ᱱᱩᱠᱩ ᱢᱮᱨᱚᱢᱮ ᱢᱮᱛᱟ ᱠᱚ᱾ ᱮᱠᱮᱱ ᱯᱟᱹᱴᱷᱤ ᱢᱮᱨᱚᱢ ᱠᱟᱱ ᱛᱤᱧᱟᱹ ᱠᱚ᱾ ᱢᱩᱨᱩᱠ ᱨᱮ ᱰᱟᱝᱨᱟ ᱥᱮᱫ ᱠᱚ ᱪᱟᱞᱟᱜ ᱠᱟᱱᱟ᱾ ᱟᱢ ᱨᱮᱱ ᱫᱚᱠᱚ ᱵᱚᱫᱟ ᱠᱟᱱᱟ᱾ ᱪᱤᱠᱟᱹ ᱵᱟᱝ ᱰᱟᱝᱨᱟ ᱥᱟᱛᱮ ᱠᱚ ᱦᱮᱣᱟᱭ ᱱᱩᱠᱩ ᱢᱮᱨᱚᱢ? ᱟᱹᱰᱤ ᱛᱮᱫ ᱦᱮᱣᱟᱭ᱾ ᱥᱮ ᱵᱟᱝ ᱦᱮᱡ ᱠᱟᱛᱮ ᱢᱮᱨᱚᱢ ᱠᱚ ᱦᱮᱣᱟ ᱠᱟᱱ ᱛᱤᱧᱟ᱾ ᱦᱮᱲᱚ᱾ ᱤᱧ ᱢᱮᱛᱟᱜ ᱢᱮᱭᱟ, ᱟᱞᱚᱢ ᱦᱮᱡ ᱦᱚᱪᱚ ᱠᱚᱣᱟ ᱤᱧ ᱥᱮᱫ ᱫᱚ᱾ ᱤᱧ ᱥᱚᱸᱜᱮ ᱫᱚ ᱟᱞᱚᱢ ᱢᱤᱞᱟᱹᱣ ᱠᱚᱛᱟᱢᱟ ᱟᱢᱨᱮᱱ ᱵᱚᱫᱟ ᱫᱚ᱾ ᱟᱢ ᱨᱮᱱ ᱰᱟᱝᱨᱟ ᱟᱞᱚᱢ ᱢᱤᱞᱟᱹᱣ ᱠᱚ ᱛᱤᱧᱟ ᱤᱧ ᱥᱟᱛᱮ᱾ ᱦᱮᱸ, ᱵᱟᱠᱚ ᱢᱤᱞᱟᱹᱜ ᱠᱷᱟᱡ ᱪᱤᱠᱟᱹ ᱛᱮᱠᱚ ᱪᱚᱜ ᱡᱚᱱᱟᱜᱼᱟ? ᱦᱮᱸ? ᱢᱟ᱾ ᱤᱧ ᱨᱮᱱ ᱰᱟᱝᱨᱟ ᱠᱟᱱᱟ ᱠᱚ᱾ ᱤᱧ ᱨᱮᱱ ᱯᱟᱹᱴᱷᱤ ᱥᱟᱶ ᱵᱟᱢ ᱦᱮᱡ ᱦᱚᱪᱚ ᱠᱚᱣᱟ᱾ ᱟᱫᱚ ᱪᱮᱫ ᱪᱤᱠᱟᱹᱭᱮᱱᱟ? ᱮᱭᱟ, ᱢᱤᱞᱟᱹᱜ ᱜᱮᱭᱟ ᱠᱚ᱾ ᱪᱤᱠᱟ ᱠᱚ ᱢᱮᱱᱟᱜᱼᱟ? ᱚᱱᱛᱮ ᱨᱮ ᱜᱩᱯᱤ ᱠᱚᱯᱮ, ᱤᱧ ᱫᱚ ᱜᱩᱯᱤ ᱠᱚᱣᱟ᱾ ᱤᱧ ᱫᱚ ᱟᱢ ᱥᱟᱛᱮ ᱫᱚ ᱵᱟᱹᱧ ᱫᱚᱱ ᱠᱚᱣᱟ᱾ ᱪᱮᱫᱟᱜ? ᱪᱮᱫᱟᱜ ᱵᱟᱝ? ᱮᱱᱟ, ᱪᱮᱫᱟᱜ ᱵᱟᱢ ᱢᱤᱞᱟᱹᱣ ᱠᱚᱣᱟ? ᱤᱧ ᱫᱚ ᱵᱟᱹᱧ ᱢᱤᱞᱟᱹᱣ ᱠᱚᱣᱟ᱾ ᱵᱟᱠᱚ ᱛᱷᱤᱨᱚᱜ ᱛᱤᱧᱟ ᱠᱷᱟᱹᱞᱤ, ᱵᱟᱠᱚ ᱫᱩᱲᱩᱵ ᱛᱤᱧᱟ᱾ ᱢᱟ ᱧᱮᱞ ᱢᱮ, ᱴᱤᱭᱩᱥᱚᱱ ᱢᱮᱨᱚᱢᱮ ᱪᱷᱩᱴᱤᱭᱮᱱᱟ᱾ ᱵᱟᱠᱚ ᱢᱤᱞᱟᱹᱜ ᱠᱷᱟᱱ ᱪᱮᱫ ᱞᱮᱠᱟ ᱦᱩᱭᱩᱜᱼᱟ? ᱪᱮᱫ ᱞᱮᱠᱟ ᱦᱩᱭᱩᱜᱼᱟ? ᱦᱮᱸ? ᱟᱨᱮ ᱢᱤᱫ ᱟᱛᱳ ᱨᱮᱱ ᱠᱟᱱᱟ ᱠᱚ ᱢᱮᱨᱚᱢ᱾ ᱟᱫᱚ ᱢᱤᱞᱟᱹᱣ ᱞᱮᱠᱷᱟᱱ ᱪᱮᱫ ᱦᱩᱭᱩᱜᱼᱟ? ᱟᱫᱚ ᱤᱧ ᱢᱮᱱᱟ, ᱤᱧ ᱫᱚ ᱢᱤᱞᱟᱹᱜ ᱵᱟᱠᱚ ᱢᱤᱞᱟᱹᱜ ᱠᱟᱱᱟ, ᱵᱟᱝ ᱜᱮᱞᱟᱝ ᱢᱤᱞᱟᱹᱜᱼᱟ᱾ ᱢᱟ ᱟᱫᱚ ᱵᱤᱫᱷᱣᱟ ᱞᱟᱝ ᱢᱮᱱᱮᱫ ᱠᱟᱱ, ᱵᱚᱫᱟ ᱟᱨ ᱯᱟᱹᱴᱷᱤ ᱵᱟᱠᱚ ᱢᱤᱞᱟᱹᱜ ᱠᱷᱟᱱ ᱟᱞᱟᱝ ᱞᱟᱝ ᱢᱮᱱᱟ᱾ ᱟᱞᱟᱝ ᱜᱮᱞᱟᱝ ᱢᱤᱞᱟᱹᱜᱼᱟ᱾ ᱛᱤᱱᱟᱹᱜ ᱨᱟᱹᱥᱠᱟᱹ ᱟᱹᱭᱠᱟᱹᱜ ᱠᱟᱱᱟ᱾ ᱛᱟᱠᱚ ᱡᱟ᱾ ᱟᱫᱚ ᱛᱩᱭ ᱪᱟᱸᱫᱚ᱾ ᱟᱪᱪᱷᱟ, ᱴᱷᱤᱠ ᱜᱮᱭᱟ᱾ ᱟᱭᱢᱟ ᱫᱤᱱ ᱠᱷᱚᱱ ᱟᱢ ᱜᱮᱢ ᱜᱩᱯᱤᱭᱟ᱾ ᱟᱯᱮ ᱠᱚᱨᱮᱱ ᱦᱮᱨᱮᱞ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱟᱞᱮ ᱦᱮᱨᱮᱞ ᱫᱚ ᱵᱟᱹᱱᱩᱜ ᱠᱚᱣᱟ᱾ ᱟᱭᱢᱟ ᱫᱤᱱ ᱠᱷᱚᱱ ᱜᱤᱧ ᱧᱮᱞ ᱟᱠᱟᱫ ᱢᱮᱭᱟ, ᱢᱮᱱᱠᱷᱟᱱ ᱱᱟᱹᱰᱨᱤ ᱫᱷᱟᱹᱵᱤᱡ ᱦᱤᱡᱩᱜ ᱛᱤᱧᱟ, ᱮᱱᱛᱮ ᱨᱚᱲ ᱵᱟᱝ ᱩᱰᱩᱠᱚᱜ ᱛᱤᱧᱟ᱾ ᱪᱤᱠᱟᱹᱛᱮ ᱵᱟᱝ ᱩᱰᱩᱠᱚᱜ ᱛᱟᱢᱟ? ᱵᱟᱝ ᱩᱰᱩᱠᱚᱜ ᱠᱷᱟᱱ ᱥᱩᱴᱩᱡᱚᱜ ᱢᱮ ᱦᱟᱸᱜ᱾ ᱦᱮᱸ? ᱥᱩᱴᱩᱡᱚᱜ ᱢᱮ ᱱᱟᱹᱰᱨᱤ᱾ ᱥᱩᱴᱩᱡᱚᱜ ᱟᱹᱧ? ᱦᱳᱭ᱾ ᱢᱤᱫ ᱫᱤᱱ ᱟᱢ ᱠᱷᱟᱹᱛᱤᱨ ᱛᱮ ᱠᱩᱠᱢᱩ ᱛᱮᱦᱚᱧ ᱧᱟᱢ ᱩᱛᱟᱹᱨᱮᱫ ᱢᱮᱭᱟ᱾ ᱢᱤᱫ ᱫᱤᱱ ᱞᱟᱹᱭᱟᱢ ᱠᱟᱱᱟ, ᱠᱩᱠᱢᱩ ᱛᱮ ᱞᱟᱹᱭᱟᱢ ᱠᱟᱱᱟ, ᱪᱟᱹᱣᱠᱤ ᱪᱮᱛᱟᱱ ᱨᱮᱞᱟᱝ ᱜᱤᱛᱤᱡ ᱟᱠᱟᱱᱟ᱾ ᱪᱟᱹᱣᱠᱤ ᱪᱮᱛᱟᱱ ᱨᱮᱞᱟᱝ ᱜᱤᱛᱤᱡ ᱠᱟᱱᱟ, ᱞᱚᱵᱚᱨ ᱞᱚᱵᱚᱨ ᱠᱟᱸᱵᱟ ᱛᱮᱞᱟᱝ ᱩᱭᱩᱜ ᱠᱟᱱᱟ, ᱞᱟᱹᱭᱟᱢ ᱠᱟᱱᱟ᱾ ᱮᱠᱟᱞ ᱦᱟᱹᱲᱩᱵ ᱦᱟᱹᱲᱩᱵ ᱠᱟᱛᱮ ᱜᱮ ᱚᱠᱟ ᱞᱮᱠᱟᱧ ᱪᱚᱜ ᱢᱮᱧ ᱢᱮᱱᱮᱫ ᱠᱟᱱ ᱛᱟᱦᱮᱸ ᱠᱟᱱ, ᱪᱟᱹᱣᱠᱤ ᱪᱮᱛᱟᱱ ᱠᱷᱚᱱ ᱰᱷᱩᱯ ᱢᱮᱱᱛᱮ ᱞᱟᱝ ᱧᱩᱨᱦᱟᱹᱭᱮᱱᱟ᱾ ᱫᱩ ᱢᱟᱱᱛᱨᱟ ᱧᱩᱨᱦᱟᱹᱭᱮᱱᱟ, ᱤᱧ ᱫᱚ ᱞᱟᱹᱭᱟᱢ ᱠᱟᱱᱟ, ᱵᱟᱹᱧ ᱪᱚᱜᱼᱟ ᱜᱮ ᱨᱚᱜᱟᱭ ᱢᱮ᱾ ᱵᱷᱤᱛ ᱨᱮ ᱞᱮᱵᱮᱫ ᱛᱟᱱ ᱠᱟᱛᱮᱧ ᱪᱚᱜ ᱟᱢ ᱞᱟᱹᱜᱤᱫ᱾ ᱚᱠᱚᱭ ᱵᱟᱲᱟᱭ ᱠᱟᱱᱟ ᱠᱚᱲᱟ ᱨᱮ ᱥᱤᱢ ᱠᱩᱲᱤ ᱠᱟᱱᱟ, ᱪᱮᱫᱟᱜ ᱥᱤᱢ ᱤᱧ ᱫᱚᱧ ᱪᱚᱜ ᱟᱫᱟ᱾ 1700᱾ ᱥᱮᱛᱟᱜ ᱨᱮᱫᱚ 1700᱾ ᱥᱤᱢ ᱤᱧ ᱪᱚᱜ ᱟᱫᱟ᱾ ᱮᱱᱨᱮᱦᱚᱸ ᱦᱟᱹᱲᱩ ᱠᱟᱛᱮ ᱵᱟᱹᱧ ᱟᱲᱟᱜ ᱠᱟᱜ ᱢᱮᱭᱟ᱾ ᱮᱠᱟ ᱵᱷᱤᱛᱨᱤ ᱚᱲᱟᱜ ᱥᱮ ᱜᱟᱲᱫᱟ ᱜᱩᱲᱫᱟᱹ, ᱜᱟᱲᱫᱟ ᱜᱩᱲᱫᱟᱹ ᱵᱷᱤᱛᱨᱤ ᱚᱲᱟᱜ ᱥᱮᱫ ᱮᱢ ᱵᱚᱞᱚᱭᱮᱱᱟ, ᱢᱮᱱᱫᱟᱹᱧ ᱦᱟᱹᱯᱟᱹᱭ ᱫᱚᱵᱟᱨᱟ ᱟᱨ ᱢᱤᱫ ᱫᱤᱱ ᱪᱚᱜ ᱟᱭ ᱨᱮᱜᱮ᱾ ᱪᱚᱜ ᱢᱟᱧ ᱪᱚᱜ ᱟᱢ, ᱞᱟᱹᱭᱟᱢ ᱠᱟᱱᱟ, ᱫᱟᱠᱟ ᱴᱩᱠᱩᱡ ᱨᱮ ᱵᱚᱦᱚᱜ ᱵᱚᱞᱚᱭᱮᱱ ᱛᱤᱧᱟ᱾ ᱫᱟᱠᱟ ᱴᱩᱠᱩᱡ ᱨᱮ ᱵᱚᱦᱚᱜ ᱵᱚᱞᱚᱭᱮᱱ ᱛᱤᱧᱟ, ᱛᱷᱚᱲᱟ ᱜᱟᱱ ᱠᱟᱹᱴᱤᱡ ᱢᱟᱪᱷᱟ ᱫᱟᱠᱟ ᱛᱟᱦᱮᱸ ᱠᱟᱱᱟ, ᱚᱠᱟ ᱞᱮᱠᱟᱧ ᱥᱚᱨᱠᱚᱴ ᱠᱮᱫᱟ, ᱞᱟᱹᱭᱟᱢ ᱠᱟᱱᱟ, ᱢᱩ ᱵᱷᱩᱜᱟᱹᱜ ᱛᱷᱚᱛᱨᱟ ᱵᱷᱩᱜᱟᱹᱜ ᱛᱮ ᱞᱚᱡ ᱫᱤᱡ ᱞᱚᱸᱰᱚ ᱞᱚᱸᱰᱚᱭᱮᱱᱟ᱾ ᱮᱭᱟ ᱥᱟᱦᱮᱫ ᱫᱚᱧ ᱚᱠᱟ ᱠᱷᱚᱡ? ᱮᱠᱟᱞ ᱞᱟᱹᱭᱟᱢ ᱠᱟᱹᱱᱟᱹᱧ, ᱫᱟᱹᱲ ᱤᱫᱤ ᱦᱟᱱᱛᱮ, ᱫᱟᱹᱲ ᱟᱹᱜᱩᱭᱫᱟᱹᱧ ᱱᱚᱛᱮ, ᱫᱟᱹᱲ ᱤᱫᱤ ᱦᱟᱱᱛᱮ, ᱫᱟᱹᱲ ᱟᱹᱜᱩᱭᱫᱟᱹᱧ ᱱᱚᱛᱮ᱾ ᱵᱩᱜᱤ ᱛᱮ ᱯᱟᱜ ᱢᱮᱱᱛᱮᱧ ᱜᱟᱹᱥᱤᱡ ᱠᱟᱛᱮᱧ ᱡᱤᱣᱤᱫ ᱨᱩᱣᱟᱹᱲ ᱠᱟᱱᱟ᱾ ᱞᱟᱸᱫᱟ ᱵᱟᱲᱟ ᱜᱮ ᱦᱚᱪᱚᱭᱮᱱᱟ, ᱟᱢ ᱦᱚᱸ ᱦᱚᱪᱚᱭᱮᱱᱟ ᱥᱮ᱾ ᱤᱱᱟᱹ ᱦᱟᱯᱟᱱ ᱠᱟᱛᱮᱧ ᱱᱚᱜᱼᱚᱭ᱾ ᱪᱮᱫ ᱠᱟᱱᱟ? ᱤᱧ ᱫᱚᱧ ᱢᱮᱱᱫᱟ ᱵᱚᱞᱮ ᱟᱢ ᱥᱚᱸᱜᱮ ᱠᱚ ᱫᱩᱞᱟᱹᱲᱚᱜᱼᱟ᱾ ᱤᱧ ᱫᱚ ᱟᱢ ᱥᱟᱛᱮ ᱫᱚ ᱵᱟᱹᱧ ᱫᱩᱞᱟᱹᱲᱟ᱾ ᱢᱮᱨᱚᱢ ᱦᱚᱸ ᱟᱡ ᱥᱟᱛᱮᱧ ᱫᱚᱞ ᱠᱚᱣᱟ ᱟᱨ ᱤᱧ ᱦᱚᱸ ᱵᱚᱞᱮ ᱟᱡ ᱥᱟᱛᱮᱧ ᱫᱩᱞᱟᱹᱲᱟ, ᱢᱟᱥᱮ ᱞᱟᱹᱭ ᱢᱮ᱾ ᱜᱩᱯᱤ ᱢᱟᱧ ᱜᱩᱯᱤ ᱠᱟᱱ ᱜᱮᱭᱟ ᱢᱮᱨᱚᱢ, ᱢᱮᱱᱠᱷᱟᱱ ᱟᱹᱰᱤ ᱱᱚᱠᱥᱟᱱ᱾ ᱪᱮᱫ ᱱᱚᱠᱥᱟᱱ? ᱞᱟᱦᱟ ᱫᱚ ᱞᱟᱹᱭᱟ ᱠᱚ ᱯᱩᱱᱭᱟ ᱠᱚ ᱠᱩᱢᱵᱽᱲᱩ ᱠᱮᱫ ᱠᱚ ᱛᱟᱞᱮᱭᱟ, ᱢᱟᱨ ᱜᱚᱲᱟ ᱴᱷᱮᱱ ᱜᱮ ᱜᱤᱛᱤᱡ ᱡᱚᱜ᱾ ᱫᱚᱥᱟᱨ ᱨᱮᱧ ᱞᱟᱲᱟ ᱠᱮᱫ ᱠᱚᱣᱟ, ᱞᱟᱹᱭᱟᱢ ᱠᱟᱱᱟ, ᱞᱟᱲᱟ ᱢᱟᱧ ᱞᱟᱲᱟ ᱠᱮᱫ ᱠᱚᱣᱟ᱾ ᱟᱞᱮ ᱨᱮᱱ ᱯᱟᱹᱴᱷᱤ ᱢᱮᱨᱚᱢ ᱥᱟᱶᱛᱮ ᱚᱠᱚᱭ ᱵᱚᱫᱟ ᱪᱚ ᱞᱟᱹᱭᱟᱢ ᱠᱟᱱᱟ, ᱩᱠᱩ ᱠᱩᱢᱵᱽᱲᱩ ᱠᱟᱛᱮ ᱵᱚᱞᱚᱭᱮᱱᱟ᱾ ᱵᱟᱹᱧ ᱧᱮᱞ ᱞᱮᱫᱮᱭᱟ, ᱛᱤᱨᱮ ᱞᱟᱹᱭᱟᱢ ᱠᱟᱱᱟ, ᱮᱵᱷᱮᱱᱚᱜ ᱠᱟᱹᱱᱟᱹᱧ᱾ ᱮᱵᱷᱮᱱ ᱠᱟᱛᱮ ᱤᱧᱟᱹᱜ ᱢᱮᱫ ᱡᱟᱹᱯᱤᱫ ᱜᱮ ᱵᱟᱝ ᱡᱟᱹᱯᱤᱫᱚᱜ ᱠᱟᱱᱟ᱾ ᱞᱟᱹᱭᱟᱢ ᱠᱟᱱᱟ ᱯᱟᱲᱟ, ᱢᱮᱨᱚᱢ ᱢᱚᱱᱮ ᱢᱚᱱᱮ ᱛᱮ ᱡᱮ ᱡᱟᱱᱣᱟᱨ ᱦᱚᱸ ᱠᱚ ᱯᱟᱲᱦᱟᱜ ᱜᱮᱭᱟ᱾ ᱦᱮᱸ ᱠᱟᱱᱟ, ᱚᱸᱰᱮᱢ ᱯᱟᱲᱦᱟᱣᱮᱫ ᱛᱮ ᱤᱧ ᱨᱮᱱ ᱯᱟᱹᱴᱷᱤ ᱢᱮᱨᱚᱢ ᱚ, ᱟ, ᱵᱚ, ᱢᱮᱨᱚᱢ ᱵᱚ᱾ ᱤᱧᱟᱹᱜ ᱥᱟᱹᱭ ᱫᱚ ᱜᱮ ᱵᱟᱝ ᱨᱚᱲᱚᱜ ᱠᱟᱱ ᱛᱟᱢ᱾